ᱛᱚ ᱛᱮᱦᱮᱧ ᱫᱚ ᱪᱮᱫ ᱛᱟᱵᱚᱱᱤᱧ ᱞᱟᱹᱭ ᱟᱯᱮᱭᱟ? ᱛᱚ ᱛᱮᱦᱮᱧ ᱫᱚ ᱠᱟᱹᱡ ᱡᱤᱣᱤ ᱦᱚᱲᱢᱚ ᱨᱮ ᱛᱟᱵᱚ ᱠᱟᱹᱡ ᱥᱟᱱᱛᱤ ᱵᱟᱹᱧ ᱵᱩᱡᱷᱟᱹᱣᱮᱫᱼᱟ, ᱵᱮᱥ ᱵᱟᱹᱧ ᱵᱩᱡᱷᱟᱹᱣᱮᱫᱼᱟ᱾ ᱢᱟᱱᱮ ᱚᱱᱠᱟ ᱥᱤᱨᱤᱭᱟᱥ ᱫᱚ ᱵᱟᱝᱟ ᱫᱚ, ᱢᱟᱱᱮ ᱢᱟᱸᱫᱟ ᱥᱟᱵ ᱟᱠᱟᱫᱤᱧᱟ᱾ ᱵᱟᱰᱟᱭ ᱜᱮᱭᱟᱵᱚᱱ, ᱢᱟᱸᱫᱟ ᱡᱟᱦᱟᱸ ᱛᱤᱱᱨᱮ ᱮᱦᱚᱵᱚᱜᱼᱟ, ᱩᱱ ᱡᱚᱦᱚᱜ ᱢᱟ ᱪᱮᱫ ᱞᱮᱠᱟ ᱵᱩᱡᱷᱟᱹᱜᱼᱟ, ᱡᱚᱛᱚ ᱦᱚᱲ ᱜᱮᱵᱚ ᱢᱟᱸᱫᱟ ᱵᱟᱲᱟ ᱟᱠᱟᱱ ᱜᱮᱭᱟ᱾ ᱟᱫᱚ ᱚᱱᱟᱛᱮ ᱵᱷᱟᱹᱵᱤᱭᱮᱫ ᱛᱟᱦᱮᱱᱤᱧ ᱛᱮᱦᱮᱧ ᱫᱚ ᱵᱷᱤᱰᱤᱭᱳ ᱠᱚ ᱵᱟᱹᱧ ᱟᱯᱞᱳᱰᱟ ᱢᱮᱱᱛᱮ, ᱟᱨᱦᱚᱸᱧ ᱩᱭᱦᱟᱹᱨ ᱵᱟᱲᱟ ᱠᱮᱜᱼᱟ, ᱚᱠᱟᱭᱮᱱᱟᱭ ᱦᱟᱸᱜ ᱛᱮᱦᱮᱧ ᱫᱚᱠᱚ ᱢᱮᱱᱟ, ᱵᱟᱠᱷᱟᱱ ᱦᱟᱸᱜ ᱯᱮ ᱠᱷᱟᱨᱟᱯ ᱯᱮ ᱵᱷᱟᱹᱵᱤᱭᱟ, ᱫᱤᱱ ᱜᱮ ᱵᱷᱤᱰᱤᱭᱳ ᱟᱯᱞᱳᱰᱮᱫ ᱛᱟᱦᱮᱱ, ᱛᱮᱦᱮᱧ ᱫᱚᱭ ᱚᱠᱟᱭᱮᱱᱟ? ᱚᱱᱟᱛᱤᱧ ᱵᱚᱲᱦᱮᱭᱮᱱᱟ ᱟᱯᱞᱳᱰ᱾ ᱟᱫᱚᱧ ᱢᱮᱱᱟ ᱦᱟᱯᱮ ᱠᱟᱹᱡ ᱡᱚᱲᱟᱣ ᱨᱮᱦᱚᱸᱧ ᱡᱚᱲᱟᱣ ᱧᱚᱜ ᱟᱠᱚᱣᱟ᱾ ᱧᱤᱫᱟᱹ ᱠᱷᱚᱱ ᱜᱮ ᱫᱚᱢᱚᱨᱥᱚ ᱫᱚᱢᱚᱨᱥᱚ ᱫᱷᱟᱨᱟᱧ ᱵᱩᱡᱷᱟᱹᱣᱮᱫ ᱛᱟᱦᱮᱸᱫ᱾ ᱟᱫᱚ ᱤᱱᱠᱟᱹ ᱛᱮᱜᱮ ᱦᱮᱲᱦᱮᱫ ᱫᱚᱞᱤᱧ ᱥᱮᱱ ᱞᱮᱱ ᱜᱮᱭᱟ᱾ ᱟᱨ ᱩᱱ ᱫᱚ ᱠᱟᱹᱡ ᱵᱮᱥ ᱫᱷᱟᱨᱟ ᱜᱤᱧ ᱵᱩᱡᱷᱟᱹᱣᱮᱫ ᱛᱟᱦᱮᱸᱫ᱾ ᱟᱫᱚ ᱥᱮᱛᱟᱜ ᱨᱮᱦᱚᱸ ᱥᱚᱠᱛᱚᱭ ᱫᱟᱜ ᱠᱮᱜᱼᱟ, 2 ᱜᱷᱚᱱᱴᱟ ᱜᱟᱱ᱾ ᱫᱟᱠᱟ ᱠᱚ ᱡᱚᱢ ᱠᱟᱛᱮᱫ ᱞᱤᱧ ᱜᱤᱛᱤᱡ ᱧᱚᱜ ᱮᱱᱟ, 10ᱴᱟ ᱜᱟᱱ ᱠᱚᱨᱮ ᱫᱟᱜ ᱠᱮᱜᱼᱟᱭ ᱥᱚᱠᱛᱚ᱾ ᱛᱟᱭᱚᱢ ᱟᱨᱦᱚᱸ ᱛᱟᱭᱚᱢ ᱫᱚ ᱦᱮᱲᱦᱮᱫ ᱜᱮᱞᱤᱧ ᱥᱮᱱ ᱮᱱᱟ, ᱤᱱᱠᱟᱹ ᱛᱮᱜᱮ ᱵᱚᱲᱦᱮ ᱛᱮᱜᱮ᱾ ᱛᱟᱭᱚᱢ 1 ᱵᱟᱡᱮ ᱜᱟᱱ ᱠᱚᱨᱮ ᱫᱚ ᱠᱟᱹᱡ ᱟᱢᱚᱞ ᱟᱢᱚᱞ ᱫᱷᱟᱨᱟᱧ ᱵᱩᱡᱷᱟᱹᱣ ᱠᱮᱜᱼᱟ, ᱥᱤᱨᱤᱲ ᱥᱤᱨᱤᱲ, ᱢᱟᱱᱮ ᱥᱟᱨᱟ ᱱᱮᱛᱟᱨ ᱩᱞᱤ ᱫᱟᱜ ᱜᱮᱛᱤᱧ ᱡᱚᱨᱚᱭᱮᱱᱟ᱾ ᱟᱫᱚ ᱛᱟᱭᱚᱢ ᱫᱚᱧ ᱩᱞᱟᱹ ᱧᱚᱜ ᱠᱮᱫ ᱠᱷᱟᱱ ᱫᱚ ᱠᱟᱹᱡ ᱥᱟᱱᱛᱤ ᱫᱷᱟᱨᱟᱧ ᱵᱩᱡᱷᱟᱹᱣ ᱠᱮᱜᱼᱟ᱾ ᱟᱫᱚ ᱚᱱᱟ ᱜᱮ ᱥᱮᱫ ᱛᱤᱧ ᱪᱟᱵᱟᱭᱮᱱᱟ, ᱠᱤᱱᱛᱩ ᱢᱟᱸᱫᱟ ᱢᱟ ᱱᱤᱦᱟᱹᱛᱤ ᱚᱱᱟ ᱟᱹᱣᱨᱤ ᱵᱤᱞᱤᱜ ᱵᱷᱳᱨ ᱢᱟ ᱵᱟᱭ ᱪᱟᱵᱟᱜ ᱜᱮᱭᱟ᱾ ᱟᱫᱚ ᱨᱚᱲ ᱦᱚᱸ ᱵᱟᱭ ᱥᱟᱱᱟᱧ ᱠᱟᱱᱟ, ᱟᱫᱚᱧ ᱵᱚᱲᱦᱮᱜ ᱠᱟᱱ ᱜᱮᱭᱟ ᱟᱯᱮ ᱠᱚ ᱡᱚᱲᱟᱣ ᱞᱟᱹᱜᱤᱫ ᱛᱮ᱾ ᱟᱫᱚ ᱚᱱᱠᱟ ᱜᱤᱛᱤᱡ ᱠᱚᱫᱚ ᱵᱟᱹᱧ ᱜᱤᱛᱤᱡ ᱩᱛᱟᱹᱨ ᱟᱠᱟᱱᱟ, ᱫᱩᱲᱩᱵ ᱜᱤᱧ ᱫᱩᱲᱩᱵ ᱧᱚᱜ ᱠᱚᱜ ᱠᱟᱱᱟ᱾ ᱫᱟᱠᱟ ᱠᱚᱦᱚᱸ ᱚᱱᱠᱟ ᱠᱷᱟᱥ ᱵᱟᱭ ᱡᱚᱢ ᱥᱟᱱᱟᱧ ᱠᱟᱱᱟ ᱱᱤᱛᱚᱜ ᱫᱚ᱾ ᱟᱫᱚ ᱵᱷᱟᱹᱵᱤ ᱞᱮᱫ ᱟᱹᱧ ᱪᱟᱦᱟ ᱠᱚ ᱠᱟᱹᱡ ᱦᱩᱱᱟᱹᱧ ᱧᱩ ᱧᱚᱜᱟ ᱢᱮᱱᱛᱮ, ᱟᱫᱚᱢ ᱪᱤᱠᱟᱹᱭ ᱜᱮᱭᱟ, ᱫᱚᱠᱟᱱ ᱨᱮᱦᱚᱸ ᱵᱟᱞᱮ ᱧᱟᱢ ᱞᱮᱫᱼᱟ, ᱪᱤᱱᱤ ᱪᱟᱵᱟ ᱟᱠᱟᱱᱟ᱾ ᱵᱟᱵᱟᱨᱭᱟ ᱫᱚᱠᱟᱱ, ᱚᱱᱟ ᱥᱟᱶᱛᱮ ᱤᱧᱟᱹᱜ ᱦᱚᱸ ᱜᱮ ᱫᱚᱠᱟᱱ ᱢᱮᱱᱟᱜᱼᱟ᱾ ᱟᱫᱚ ᱤᱧᱟᱹᱜ ᱫᱚ ᱚᱱᱤᱨᱫᱤᱥᱴᱚ ᱠᱟᱞ ᱞᱟᱹᱜᱤᱫ ᱠᱟᱹᱡ ᱤᱧ ᱵᱚᱱᱫ ᱧᱚᱜ ᱟᱠᱟᱫᱼᱟ, ᱟᱹᱣᱨᱤᱧ ᱪᱟᱹᱞᱩ ᱨᱩᱣᱟᱹᱲᱟ᱾ ᱚᱱᱟᱛᱮ ᱪᱟᱦᱟ ᱧᱩ ᱦᱚᱸ ᱵᱟᱭ ᱜᱟᱱ ᱞᱮᱱᱟ, ᱢᱚᱪᱟ ᱠᱚ ᱪᱚᱯᱨᱟ ᱪᱚᱯᱨᱟ ᱵᱩᱡᱷᱟᱹᱜ ᱠᱟᱱᱟ᱾ ᱟᱪᱪᱷᱟ, ᱴᱷᱤᱠ ᱜᱮᱭᱟ, ᱡᱟᱹᱥᱛᱤ ᱫᱚ ᱵᱟᱭ ᱨᱚᱲ ᱥᱟᱱᱟᱧ ᱠᱟᱱᱟ ᱛᱟᱵᱚ᱾ ᱠᱷᱟᱹᱞᱤ ᱟᱯᱮ ᱠᱚ ᱵᱟᱲᱟᱭ ᱦᱚᱪᱚ ᱞᱟᱹᱜᱤᱫ ᱛᱮᱜᱮ ᱱᱚᱣᱟ ᱵᱷᱤᱰᱤᱭᱳ ᱫᱚᱧ ᱟᱯᱞᱳᱰ ᱠᱮᱜᱼᱟ ᱛᱟᱵᱚ᱾ ᱢᱟ ᱛᱮᱦᱮᱧ ᱫᱚ ᱱᱚᱰᱮ ᱜᱮᱵᱚ ᱛᱟᱦᱮᱱ ᱠᱟᱱᱟ, ᱟᱨᱦᱚᱸ ᱟᱨ ᱢᱤᱫᱴᱟᱝ ᱵᱷᱤᱰᱤᱭᱳ ᱨᱮ ᱦᱟᱸᱜ ᱵᱚ ᱧᱟᱯᱟᱢᱟ᱾